ᱱᱚᱜᱼᱚᱭ ᱱᱤᱛᱚᱜ ᱞᱮ ᱦᱮᱡ ᱟᱠᱟᱱᱟ ᱥᱨᱤᱯᱚᱛᱤ ᱵᱟᱹᱵᱩᱣᱟᱜ ᱚᱲᱟᱜ᱾ ᱟᱨ ᱦᱚᱞᱟ ᱢᱟᱦᱫᱮᱨ ᱜᱮ ᱨᱩᱣᱟᱹᱲ ᱦᱮᱡ ᱟᱠᱟᱱ ᱛᱟᱵᱚᱱᱟᱭ ᱥᱨᱤᱯᱚᱛᱤ ᱵᱚᱭᱦᱟ᱾ ᱩᱱᱤ ᱟᱛᱟᱝ ᱫᱟᱨᱟᱢ ᱦᱩᱭᱱᱟ, ᱧᱮᱞᱮ ᱠᱟᱱᱟ ᱯᱮ ᱪᱮᱫ ᱞᱮᱠᱟ ᱞᱟᱸᱜᱟᱣ ᱟᱠᱟᱱ ᱛᱟᱵᱚᱱᱟ᱾ ᱦᱮᱸ, ᱡᱟᱠ, ᱞᱟᱸᱜᱟ ᱨᱮᱦᱚᱸ ᱟᱹᱰᱤ ᱨᱟᱹᱥᱠᱟᱹ, ᱱᱚᱣᱟ ᱨᱟᱹᱥᱠᱟᱹ ᱨᱮᱱᱟᱜ ᱥᱤᱢᱟᱹ ᱵᱟᱹᱱᱩᱜᱼᱟ᱾ ᱟᱨ ᱱᱚᱛᱮ ᱥᱚᱥᱤᱫᱟ, ᱤᱧ ᱫᱩᱨᱜᱟᱹ ᱵᱟᱹᱵᱩ, ᱟᱨ ᱱᱚᱛᱮ ᱥᱚᱢᱨᱟ ᱵᱟᱹᱵᱩ ᱢᱮᱱᱟᱭᱟ᱾ ᱱᱚᱜᱼᱚᱭ ᱥᱨᱤᱯᱚᱛᱤ ᱵᱟᱹᱵᱩ ᱤᱛᱟᱞᱤ ᱫᱤᱥᱚᱢ ᱠᱷᱚᱡ ᱞᱟᱹᱰᱩᱭ ᱟᱹᱜᱩ ᱟᱠᱟᱫᱟ᱾ ᱤᱛᱟᱞᱤ ᱫᱤᱥᱚᱢ ᱨᱮᱱᱟᱜ ᱞᱟᱹᱰᱩ᱾ ᱱᱚᱜᱼᱚᱭ, ᱛᱷᱚᱲᱟ ᱥᱩᱨ ᱧᱚᱜ ᱠᱟᱛᱮᱧ ᱩᱫᱩᱜ ᱟᱵᱚᱱ ᱠᱟᱱᱟ᱾ ᱱᱚᱜᱼᱚ ᱱᱚᱣᱟ᱾ ᱟᱨ ᱜᱤᱯᱷᱴ ᱢᱤᱫᱴᱮᱱ ᱮᱢᱟᱫᱤᱧᱟᱹ ᱤᱧ᱾ ᱤᱛᱟᱞᱤ ᱫᱤᱥᱚᱢ ᱠᱷᱚᱱ ᱟᱹᱜᱩ ᱟᱠᱟᱫᱟ ᱢᱤᱫᱴᱮᱱ ᱜᱤᱯᱷᱴ᱾ ᱧᱮᱞ ᱛᱟᱵᱚᱱ ᱯᱮ, ᱤᱛᱟᱞᱤ ᱫᱤᱥᱚᱢ ᱨᱮᱱᱟᱜ᱾ ᱡᱚᱛᱚ ᱦᱚᱲ᱾ ᱦᱳᱭ, ᱢᱚᱡᱽ ᱛᱮ ᱛᱟᱦᱮᱱᱟ ᱛᱚᱵᱮ᱾ ᱚᱱᱟ ᱢᱟᱲᱟᱝ ᱤᱧ ᱩᱫᱩᱜ, ᱱᱚᱜᱼᱚᱭ ᱱᱚᱣᱟᱴᱟᱜ᱾ ᱟᱵᱚᱨᱮᱱ ᱥᱨᱤᱯᱚᱛᱤ ᱵᱚᱭᱦᱟᱭ ᱮᱢᱟᱫᱤᱧᱟ ᱤᱛᱟᱞᱤ ᱫᱤᱥᱚᱢ ᱨᱮᱱᱟᱜ ᱯᱮᱱ ᱠᱚᱞᱚᱢ᱾ ᱱᱚᱜᱼᱚᱭ᱾ ᱛᱤᱱᱟᱹᱜ ᱢᱚᱡᱽ᱾ ᱱᱚᱣᱟ ᱱᱟᱜ ᱥᱨᱤᱯᱚᱛᱤ ᱵᱟᱹᱵᱩ ᱤᱛᱟᱞᱤ ᱫᱤᱥᱚᱢ ᱠᱷᱚᱱ ᱟᱹᱜᱩ ᱟᱠᱟᱫᱤᱧᱟ, ᱜᱤᱯᱷᱴ ᱮ ᱮᱢᱟᱫᱤᱧᱟ᱾ ᱱᱚᱜᱼᱚᱭ ᱧᱮᱞ ᱛᱟᱵᱚᱱ ᱯᱮ ᱪᱮᱫ ᱠᱟᱱᱟ᱾ ᱱᱚᱣᱟ ᱠᱚᱨᱮ ᱫᱚ ᱵᱟᱝ ᱧᱟᱢᱚᱜᱼᱟ ᱱᱚᱣᱟ ᱠᱚᱫᱚ᱾ ᱟᱨ ᱥᱚᱥᱤᱫᱟ ᱵᱷᱟᱜᱽ ᱨᱮ ᱪᱮᱫ ᱯᱟᱲᱟᱣ ᱱᱟ ᱟᱯᱮ ᱠᱩᱞᱤ ᱞᱟᱭ᱾ ᱦᱮᱸ, ᱤᱧ ᱮᱠᱴᱩ ᱵᱮᱥ ᱟᱪᱷᱮ, ᱤᱛᱟᱞᱤ ᱨᱮᱱᱟᱜ ᱠᱚᱞᱚᱢ ᱠᱟᱱᱟ, ᱵᱟᱴ ᱱᱚᱣᱟ ᱤᱱᱰᱤᱭᱟᱱ ᱢᱤᱫᱴᱮᱱ ᱥᱢᱮᱞ ᱢᱮᱱᱟᱜᱼᱟ, ᱤᱭᱟᱹ ᱟᱨ ᱪᱮᱫ, ᱠᱟᱞᱟᱨ ᱟᱨ ᱪᱮᱫ᱾ ᱟᱹᱰᱤ ᱱᱟᱯᱟᱭ ᱜᱮ, ᱚᱱᱟ ᱞᱟᱹᱜᱤᱫ thanks ᱥᱨᱤᱯᱚᱛᱤ ᱵᱟᱹᱵᱩ᱾ ᱤᱱᱰᱤᱭᱟᱱ ᱯᱷᱞᱟᱜ ᱨᱮᱱᱟᱜ ᱞᱮᱠᱟ ᱤᱭᱟᱹ ᱢᱮᱱᱟᱜᱼᱟ, ᱤᱱᱰᱤᱭᱟᱱ ᱯᱷᱞᱟᱜ ᱡᱟᱦᱟᱸ ᱟᱵᱚᱣᱟᱜ ᱡᱮᱢᱚᱱ ᱜᱮᱨᱩᱣᱟ, ᱦᱮᱸ, ᱜᱮᱨᱩᱣᱟ, ᱥᱟᱫᱟ, ᱥᱚᱵᱩᱡ ᱚᱱᱠᱟ ᱢᱮᱱᱟᱜᱼᱟ, ᱢᱮᱱᱠᱷᱟᱱ ᱱᱚᱣᱟ ᱫᱚ ᱱᱚᱰᱮᱱᱟᱜ ᱫᱚ ᱵᱟᱝ ᱠᱟᱱᱟ᱾ ᱞᱟᱹᱭ ᱠᱮᱫᱟᱹᱧ ᱤᱛᱟᱞᱤ ᱫᱤᱥᱚᱢ ᱠᱷᱚᱱ ᱟᱹᱜᱩ ᱟᱠᱟᱫᱟ ᱥᱨᱤᱯᱚᱛᱤ ᱵᱟᱹᱵᱩ᱾ ᱴᱷᱤᱠ ᱜᱮᱭᱟ, ᱪᱚᱞᱚ ᱵᱚᱱ ᱟᱨ ᱪᱮᱫ ᱠᱚ ᱦᱩᱭᱩᱜᱼᱟ ᱡᱚᱛᱚ ᱵᱚᱱ ᱧᱮᱞᱟ ᱦᱟᱸᱜ᱾ ᱟᱢ ᱫᱚ ᱵᱤᱫᱮᱥ ᱨᱮᱱ, ᱟᱢ ᱫᱚ ᱱᱚᱰᱮᱱ ᱫᱚ ᱟᱢ ᱫᱚ ᱟᱫᱚ ᱵᱟᱝ, ᱟᱢ ᱫᱚ ᱤᱱᱴᱟᱨᱱᱮᱥᱱᱟᱞ᱾ ᱚᱱᱟ ᱫᱷᱟᱨᱮ ᱱᱚᱣᱟ ᱫᱷᱟᱨᱮ ᱤᱭᱟᱹ ᱢᱮᱱᱟᱜᱼᱟ, ᱩᱯᱚᱦᱟᱨ ᱢᱤᱫᱴᱮᱱ NGO ᱠᱟᱱᱟ᱾ ᱟᱨ ᱚᱱᱠᱟ ᱞᱮᱠᱟ ᱟᱹᱰᱤ ᱜᱟᱱ ᱢᱮᱱᱟᱜᱼᱟ, ᱟᱭᱢᱟ ᱜᱟᱱ ᱢᱮᱱᱟᱜᱼᱟ᱾ ᱱᱚᱛᱮ ᱵᱚᱱ ᱧᱮᱞ ᱫᱟᱲᱮᱭᱟᱜ ᱠᱟᱱᱟ ᱟᱵᱚᱨᱮᱱ ᱥᱨᱤᱯᱚᱛᱤ ᱵᱚᱭᱦᱟᱣᱟᱜ ᱥᱤᱨᱯᱟ ᱠᱚ, ᱟᱹᱰᱤ ᱪᱮᱦᱨᱟ, ᱛᱤᱱᱟᱹᱜ ᱢᱚᱡᱽ᱾ ᱱᱚᱜᱼᱚᱭ, ᱟᱨ ᱱᱚᱣᱟ ᱟᱹᱰᱤ ᱫᱟᱢᱟᱱᱟ᱾ ᱛᱮᱦᱮᱧ ᱱᱚᱜᱼᱚ ᱱᱚᱣᱟ ᱡᱟᱦᱟᱸ ᱛᱤᱱᱟᱹᱜ ᱧᱩᱛᱩᱢ ᱯᱟᱥᱱᱟᱣ ᱠᱟᱱᱟ, ᱱᱚᱜᱼᱚ ᱱᱚᱣᱟ ᱠᱷᱟᱹᱛᱤᱨ ᱢᱟᱱ ᱠᱤ ᱵᱟᱛ ᱨᱮ ᱟᱵᱚᱨᱮᱱ ᱥᱨᱤᱯᱚᱛᱤ ᱵᱟᱹᱵᱩᱣᱟᱜ ᱡᱚᱠᱷᱚᱱ ᱧᱩᱛᱩᱢ ᱩᱪᱷᱟᱹᱱ ᱮᱱᱟ, ᱩᱱ ᱠᱷᱚᱱ ᱜᱮ ᱟᱹᱰᱤ ᱡᱟᱹᱥᱛᱤ ᱦᱚᱲ ᱠᱚ ᱵᱟᱰᱟᱭ ᱠᱮᱫᱮᱭᱟ᱾ ᱥᱚᱝᱵᱤᱫᱷᱟᱱᱮ ᱥᱟᱱᱛᱟᱲᱤ ᱛᱮ ᱛᱚᱨᱡᱚᱢᱟ ᱟᱠᱟᱫ ᱛᱟᱵᱚᱱᱟ᱾ ᱟᱨ ᱚᱱᱟ ᱥᱟᱶ ᱥᱟᱶ ᱛᱮᱜᱮ ᱢᱚᱱ ᱠᱤ ᱵᱟᱛ, ᱯᱨᱚᱫᱷᱟᱱ ᱢᱚᱱᱛᱨᱤ ᱢᱚᱱ ᱠᱤ ᱵᱟᱛ ᱨᱮ ᱩᱱᱤᱭᱟᱜ ᱧᱩᱛᱩᱢ ᱪᱷᱟᱹᱴᱭᱟᱹᱨ ᱮᱱᱟ, ᱩᱱᱤᱭᱟᱜ ᱠᱟᱹᱢᱤ ᱠᱟᱹᱥᱱᱤ ᱨᱮᱱᱟᱜ᱾ ᱮᱱᱠᱷᱟᱱ ᱜᱮ ᱟᱨᱦᱚᱸ ᱫᱤᱥᱚᱢ ᱡᱟᱠᱟᱛ ᱟᱵᱚᱨᱮᱱ ᱦᱚᱲ ᱠᱚ ᱩᱨᱩᱢ ᱠᱮᱫᱮᱭᱟ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱵᱚᱣᱟᱜ ᱥᱟᱶᱛᱟ ᱞᱟᱹᱜᱤᱫ, ᱯᱟᱹᱨᱥᱤ, ᱥᱟᱶᱦᱮᱫ, ᱞᱟᱠᱪᱟᱨ ᱞᱟᱹᱜᱤᱫ ᱠᱟᱹᱢᱤ ᱛᱟᱵᱚᱱ ᱢᱟ᱾ ᱚ, ᱫᱟᱜ ᱠᱟᱛᱮ ᱵᱟᱢ ᱮᱢ ᱮᱫᱟ? ᱦᱮᱸ, ᱱᱤᱭᱟᱹ ᱫᱚ ᱪᱮᱫ? ᱦᱮᱸ, ᱮᱠᱷᱚᱱ ᱢᱟᱱᱮ ᱟᱢ ᱫᱚ ᱚᱠᱟᱨᱮ ᱥᱚᱲᱟ ᱠᱟᱱ, ᱚᱠᱟᱨᱮ ᱛᱟᱦᱮᱸ ᱥᱮ? ᱫᱟᱜ ᱨᱮᱱᱟᱜ ᱵᱚᱛᱚᱞ ᱨᱮ ᱚᱠᱟᱨᱮ ᱠᱷᱚᱱ ᱯᱩᱞᱮ ᱛᱮ ᱛᱮ ᱴᱟᱠᱟ ᱡᱩᱫᱤᱢ ᱡᱚᱢᱟ, 10 ᱤᱭᱩᱨᱳ, ᱢᱟᱱᱮ 1000 ᱴᱟᱠᱟ᱾ ᱵᱟᱵᱟᱨᱮ᱾ 1000 ᱵᱮᱥᱤ ᱟᱨᱠᱤ, 1000 ᱟᱨᱦᱚᱸ 15 ᱨᱮᱭᱟᱜ ᱡᱟᱦᱟᱸ ᱦᱩᱭᱩᱜᱼᱟ ᱟᱨᱠᱤ᱾ ᱟᱪᱪᱷᱟ, ᱢᱟᱱᱮ ᱛᱟᱦᱞᱮ ᱚᱱᱟ ᱠᱚᱯᱷᱤ ᱠᱚᱢ ᱡᱚᱢ ᱮᱫᱟ? ᱠᱚᱯᱷᱤᱢ ᱡᱚᱢ ᱮᱫᱟ? ᱠᱚᱯᱷᱤ ᱠᱚᱦᱚᱸ ᱚᱱᱠᱟ ᱜᱮ ᱫᱟᱢᱟ, 1 ᱤᱭᱩᱨᱳ, 2 ᱤᱭᱩᱨᱳ, ᱡᱟᱦᱟᱸ ᱞᱮᱠᱟ ᱟᱨᱠᱤ᱾ ᱟᱨ ᱠᱚᱯᱷᱤ ᱠᱚᱫᱚ ᱚᱸᱰᱮ ᱩᱱᱟᱹᱜ ᱵᱟᱹᱧ ᱧᱩ ᱠᱟᱫᱟ, ᱚᱸᱰᱮ ᱜᱮ ᱥᱩᱫᱷᱩ ᱛᱟᱦᱮᱸ ᱠᱟᱱᱟ ᱠᱚ᱾ ᱟᱞᱮᱭᱟᱜ ᱡᱟᱦᱟᱸ ᱯᱨᱳᱜᱨᱟᱢ ᱥᱚᱢᱚᱭ ᱚᱸᱰᱮ ᱜᱮ ᱡᱷᱚᱛᱚ ᱠᱤᱪᱷᱩ ᱟᱠᱚ ᱠᱚ ᱵᱮᱵᱚᱥᱛᱷᱟ ᱞᱮᱫᱟ, ᱚᱸᱰᱮ ᱫᱚ ᱯᱷᱨᱤ ᱛᱮ ᱡᱚᱢ ᱧᱩ ᱛᱟᱦᱮᱸ ᱠᱟᱱᱟ᱾ ᱛᱚ ᱚᱱᱟ ᱠᱚᱨᱮ ᱜᱮ ᱴᱩᱠ ᱴᱟᱠ ᱦᱤᱡᱩᱜ ᱠᱟᱛᱮ ᱤᱧ ᱧᱮᱞ ᱠᱮᱫᱟ, ᱠᱚᱯᱷᱤ ᱠᱚᱫᱚ ᱟᱵᱚ ᱞᱮᱠᱟ ᱜᱮ, ᱠᱤᱱᱛᱩ ᱫᱟᱢ ᱫᱚ ᱟᱹᱰᱤ ᱵᱮᱥᱤᱭᱟ᱾ ᱦᱮᱸ, ᱟᱨ ᱡᱚᱢ ᱧᱩ ᱫᱚ ᱯᱨᱟᱭ ᱚᱱᱟ ᱫᱚ 1000 ᱴᱟᱠᱟ ᱨᱮᱭᱟᱜ ᱡᱚᱢ ᱞᱮᱠᱷᱟᱱ ᱞᱟᱡ ᱵᱤᱜᱼᱟ᱾ ᱟᱵᱚᱣᱟᱜ ᱢᱤᱫ ᱯᱞᱮᱴ ᱪᱟᱣᱢᱤᱱ ᱨᱮᱭᱟᱜ ᱫᱟᱢ ᱦᱩᱭᱩᱜ ᱠᱟᱱᱟ 1000 ᱴᱟᱠᱟ᱾ ᱛᱚ ᱚᱸᱰᱮ ᱫᱚ ᱠᱟᱨᱮᱱᱥᱤ ᱨᱮᱱᱟᱜ ᱵᱷᱮᱞᱩ ᱠᱚᱢ ᱜᱮᱭᱟ᱾ ᱥᱴᱟᱭᱤᱞ, ᱢᱟᱱᱮ ᱞᱤᱵᱷᱤᱝ ᱨᱮᱭᱟᱜ ᱠᱚᱥᱴ ᱫᱚ ᱟᱹᱰᱤ ᱠᱚᱥᱴᱞᱤ ᱜᱮᱭᱟ᱾ ᱚᱱᱟ ᱜᱮ ᱢᱤᱫᱴᱮᱱ ᱟᱵᱚ ᱞᱟᱹᱜᱤᱫ ᱫᱚ ᱢᱟᱱᱮ ᱠᱟᱨᱮᱱᱥᱤ ᱨᱮᱱᱟᱜ ᱵᱷᱮᱞᱩ ᱠᱚᱢ ᱜᱮᱭᱟ᱾ ᱠᱟᱨᱮᱱᱥᱤ ᱦᱤᱥᱟᱹᱵ ᱞᱮᱠᱷᱟᱱ ᱫᱚ ᱠᱚᱢ ᱜᱮᱭᱟ, ᱠᱤᱱᱛᱩ ᱟᱨ ᱥᱟᱹᱨᱤ ᱫᱚ ᱟᱠᱚᱣᱟᱜ ᱜᱮᱠᱚ ᱞᱟᱹᱭ ᱫᱟ ᱵᱷᱮᱞᱩ ᱵᱮᱥᱤᱭᱟ, ᱠᱤᱱᱛᱩ ᱦᱩᱭ ᱩᱪᱤᱛ ᱛᱟᱦᱮᱸ ᱠᱟᱱᱟ ᱩᱞᱴᱟᱹ᱾ ᱦᱮᱸ᱾ ᱢᱤᱫ ᱵᱚᱛᱚᱞ, ᱢᱤᱫ ᱛᱷᱟᱹᱨᱤ ᱫᱟᱠᱟ ᱡᱚᱢ ᱞᱟᱹᱜᱤᱫ ᱟᱵᱚ ᱛᱤᱱᱟᱹᱜ ᱴᱟᱠᱟ ᱵᱚᱱ ᱠᱷᱚᱨᱚᱪᱟ? ᱡᱩᱫᱤ ᱨᱮᱥᱴᱩᱨᱮᱱᱴ ᱵᱚᱱ ᱪᱟᱞᱟᱜᱼᱟ, ᱦᱟᱭᱯᱷᱟᱭ ᱵᱚᱱ ᱡᱚᱢᱟ 500 ᱴᱟᱠᱟ, 450 ᱛᱷᱮᱠᱮ ᱤᱭᱩᱨᱳ, ᱱᱚᱣᱟ ᱤᱭᱩᱨᱳ ᱫᱚ 115 ᱴᱟᱠᱟ ᱨᱮ 1 ᱤᱭᱩᱨᱳ᱾ ᱱᱚᱣᱟ ᱟᱯ ᱰᱟᱣᱩᱱ ᱟᱭ, ᱛᱚ ᱡᱟᱦᱟᱸ ᱥᱚᱢᱚᱭ ᱤᱧ ᱦᱟᱛᱟᱣ ᱞᱮᱫᱟ ᱱᱚᱣᱟ ᱤᱭᱩᱨᱳ ᱵᱤᱫᱮᱥ ᱪᱟᱞᱟᱜ ᱞᱟᱹᱜᱤᱫ, ᱚᱱᱟ ᱥᱚᱢᱚᱭ ᱱᱚᱣᱟ ᱫᱚ ᱛᱟᱦᱮᱸ ᱠᱟᱱᱟ 115 ᱴᱟᱠᱟ ᱛᱮᱜᱤᱧ ᱦᱟᱛᱟᱣ ᱟᱠᱟᱫᱟ, ᱢᱟᱱᱮ 115 ᱴᱟᱠᱟ ᱨᱮ 1 ᱤᱭᱩᱨᱳ᱾ ᱚᱱᱠᱟ ᱞᱮᱠᱟᱛᱮ ᱯᱨᱟᱭ 1 ᱞᱟᱠᱷ ᱴᱟᱠᱟ ᱨᱮᱭᱟᱜ ᱤᱧ ᱮᱠᱥᱪᱮᱧᱡᱽ ᱠᱟᱛᱮ ᱤᱧ ᱤᱫᱤ ᱞᱮᱫᱟ᱾ ᱛᱚ ᱚᱱᱟ ᱨᱮᱭᱟᱜ ᱜᱮ ᱠᱤᱪᱷᱩ ᱜᱟᱱ ᱴᱟᱠᱟ ᱫᱚ ᱥᱟᱨᱮᱡ ᱟᱠᱟᱱᱟ, ᱩᱱᱟᱹᱜ ᱵᱟᱝ ᱠᱷᱚᱨᱚᱪ ᱟᱠᱟᱱᱟ᱾ ᱛᱚ ᱱᱚᱣᱟ ᱦᱩᱭᱩᱜ ᱠᱟᱱᱟ 50 ᱤᱭᱩᱨᱳ, ᱱᱚᱣᱟ ᱢᱤᱫᱴᱮᱱ 50 ᱴᱟᱠᱟ ᱨᱮᱭᱟᱜ ᱱᱳᱴ 50 ᱤᱭᱩᱨᱳ, ᱛᱟᱨ ᱢᱟᱱᱮ 50 ᱤᱱᱴᱩ 115 ᱛᱤᱱᱟᱹᱜ ᱦᱩᱭᱩᱜ ᱠᱟᱱᱟ, ᱩᱱᱟᱹᱜ ᱵᱷᱮᱞᱩ ᱠᱟᱱᱟ᱾ ᱢᱟᱱᱮ 5000 ᱟᱨ ᱚᱸᱰᱮ ᱯᱨᱟᱭ 5500 ᱱᱚᱝᱠᱟ ᱞᱮᱠᱟ ᱟᱨᱠᱤ ᱞᱟᱹᱭ ᱜᱟᱱᱚᱜᱼᱟ, ᱪᱷᱳᱴᱳ ᱠᱷᱟᱴᱳ ᱦᱤᱥᱟᱹᱵ ᱛᱮ᱾ 1550, 1550᱾ ᱛᱚ ᱱᱚᱝᱠᱟ ᱞᱮᱠᱟ, ᱟᱨ ᱱᱚᱣᱟ ᱦᱩᱭᱩᱜ ᱠᱟᱱᱟ 20 ᱤᱭᱩᱨᱳ ᱨᱮᱱᱟᱜ ᱢᱤᱫᱴᱮᱱ ᱱᱳᱴ᱾ ᱛᱚ ᱱᱚᱣᱟ 20 ᱤᱭᱩᱨᱳ, ᱟᱨ ᱱᱚᱣᱟᱴᱟᱜ ᱦᱚᱸ 20 ᱤᱭᱩᱨᱳ, ᱟᱨ ᱱᱚᱣᱟ ᱦᱩᱭᱩᱜ ᱠᱟᱱᱟ 5 ᱤᱭᱩᱨᱳ᱾ ᱛᱚ ᱱᱚᱝᱠᱟ ᱞᱮᱠᱟ ᱱᱚᱣᱟ ᱨᱮᱭᱟᱜ ᱵᱳᱛᱷ ᱥᱟᱭᱤᱰ, ᱱᱚᱣᱟ ᱫᱚ 5 ᱤᱭᱩᱨᱳ᱾ ᱤᱱᱰᱤᱭᱟ ᱜᱮᱴ ᱞᱮᱠᱟ ᱧᱮᱞᱚᱜ ᱠᱟᱱ ᱫᱚ᱾ ᱱᱚᱣᱟ ᱫᱚ ᱱᱚᱣᱟ ᱫᱚ ᱚᱸᱰᱮ ᱤᱛᱟᱞᱤ ᱨᱮᱱᱟᱜ ᱜᱮ ᱠᱟᱱᱟ᱾ ᱤᱛᱟᱞᱤ ᱫᱚ ᱯᱩᱨᱟᱹ ᱵᱷᱟᱥᱠᱚᱨᱡᱚ ᱨᱮᱱᱟᱜ ᱫᱤᱥᱚᱢ ᱠᱟᱱᱟ, ᱯᱨᱚᱪᱩᱨ ᱱᱚᱝᱠᱟᱱᱟᱜ ᱵᱷᱟᱥᱠᱚᱨᱡᱚ ᱥᱮ ᱱᱚᱝᱠᱟᱱᱟᱜ ᱱᱤᱨᱢᱟᱱ ᱠᱚ ᱢᱮᱱᱟᱜᱼᱟ᱾ ᱚᱱᱟ ᱠᱚᱨᱮᱱᱟᱜ ᱜᱮ ᱱᱚᱣᱟ ᱠᱚ ᱥᱤᱢᱵᱚᱞ ᱠᱟᱱᱟ᱾ ᱱᱚᱣᱟ ᱦᱩᱭᱱᱟ ᱱᱳᱴ, ᱟᱨ ᱠᱤᱪᱷᱩ ᱜᱟᱱ ᱥᱟᱢᱱᱮ, ᱟᱨ ᱠᱤᱪᱷᱩ ᱡᱮᱞᱮᱠᱟ ᱱᱚᱣᱟ ᱦᱩᱭᱩᱜ ᱠᱟᱱᱟ 50 ᱥᱮᱱᱴ, ᱢᱟᱱᱮ ᱯᱚᱭᱥᱟ, ᱮᱠᱪᱩᱭᱮᱞᱤ ᱤᱭᱩᱨᱳ ᱦᱚᱸ ᱵᱟᱝ ᱠᱟᱱᱟ, ᱱᱚᱣᱟ ᱫᱚ 1 ᱤᱭᱩᱨᱳ ᱨᱮᱱᱟᱜ ᱦᱟᱯ, 50 ᱥᱮᱱᱴ᱾ ᱱᱚᱣᱟ ᱫᱚ ᱥᱮᱱᱴ ᱠᱚ ᱞᱟᱹᱭᱟ, ᱱᱚᱣᱟ ᱫᱚ 50 ᱠᱚᱭᱮᱱ ᱫᱚ ᱟᱵᱚ ᱫᱤᱥᱚᱢ ᱞᱮᱠᱟ ᱜᱮ ᱧᱮᱞᱚᱜ ᱠᱟᱱᱟ᱾ ᱦᱮᱸ, ᱟᱵᱚ ᱫᱤᱥᱚᱢ ᱞᱮᱠᱟ ᱜᱮ ᱧᱮᱞᱚᱜ ᱠᱟᱱᱟ᱾ ᱚᱸᱰᱮ 50 ᱚᱞ ᱢᱮᱱᱟᱜᱼᱟ, 50 ᱢᱟᱱᱮ 1 ᱴᱟᱠᱟ ᱨᱮᱱᱟᱜ ᱚᱨᱫᱷᱮᱠ᱾ 1 ᱴᱟᱠᱟ ᱨᱮᱱᱟᱜ ᱚᱨᱫᱷᱮᱠ ᱟᱠᱚᱣᱟᱜ ᱫᱚ᱾ ᱟᱨ ᱟᱵᱚ ᱞᱟᱹᱜᱤᱫ ᱛᱮᱫᱚ ᱱᱚᱣᱟ ᱫᱚ 50 ᱴᱟᱠᱟ᱾ ᱟᱪᱪᱷᱟ, ᱟᱪᱪᱷᱟ᱾ ᱡᱩᱫᱤ ᱥᱳᱡᱟ 100 ᱴᱟᱠᱟ ᱦᱤᱥᱟᱹᱵ ᱛᱮᱵᱚᱱ ᱪᱟᱞᱟᱜᱼᱟ, ᱢᱟᱱᱮ ᱰᱚᱞᱟᱨ ᱠᱷᱚᱱᱟᱜ ᱦᱚᱸ ᱵᱷᱮᱞᱩ ᱜᱮᱭᱟ ᱤᱭᱩᱨᱳ ᱫᱚ᱾ ᱱᱚᱣᱟ ᱦᱩᱭᱩᱜ ᱠᱟᱱᱟ 50᱾ ᱟᱵᱚᱣᱟᱜ ᱴᱟᱠᱟ ᱨᱮᱱᱟᱜ ᱜᱮ ᱫᱟᱢ ᱫᱚ ᱵᱟᱹᱲᱛᱤᱭᱮᱱᱟ᱾ ᱟᱨ ᱚᱱᱟ ᱥᱟᱶᱛᱮ ᱢᱮᱱᱟᱜᱼᱟ, ᱱᱚᱣᱟ ᱦᱩᱭᱩᱜ ᱠᱟᱱᱟ 1 ᱤᱭᱩᱨᱳ᱾ ᱱᱚᱣᱟ ᱫᱚ ᱦᱩᱰᱤᱧ ᱧᱚᱜ ᱜᱮᱭᱟ ᱱᱚᱝᱠᱟ ᱞᱮᱠᱟ᱾ ᱱᱚᱣᱟ ᱦᱩᱭᱩᱜ ᱠᱟᱱᱟ 1 ᱤᱭᱩᱨᱳ, ᱱᱚᱰᱮ ᱚᱞ ᱢᱮᱱᱟᱜᱼᱟ 1 ᱤᱭᱩᱨᱳ᱾ ᱢᱟᱱᱮ 115 ᱴᱟᱠᱟ ᱛᱟᱦᱚᱞᱮ ᱱᱚᱣᱟ᱾ ᱦᱮᱸ, ᱱᱚᱣᱟ ᱫᱚ 115 ᱴᱟᱠᱟ᱾ ᱚᱱᱟ ᱥᱚᱢᱚᱭ ᱵᱷᱮᱞᱩ ᱱᱤᱛᱚᱜ ᱦᱚᱭᱛᱳ ᱠᱟᱹᱴᱤᱡ ᱠᱚᱢ ᱟᱠᱟᱱᱟ, 108-10 ᱴᱟᱠᱟ ᱨᱮ ᱟᱬᱜᱚ ᱟᱠᱟᱱᱟ, ᱟᱯ ᱰᱟᱣᱩᱱ ᱨᱮ᱾ ᱛᱚ ᱚᱱᱠᱟ ᱞᱮᱠᱟ᱾ ᱟᱵᱚ ᱫᱤᱥᱚᱢ ᱨᱮ ᱱᱚᱣᱟ ᱟᱵᱚ ᱫᱤᱥᱚᱢ ᱨᱮᱫᱚ 100 ᱴᱟᱠᱟ ᱪᱮᱛᱟᱱ ᱨᱮ, 110-15 ᱴᱟᱠᱟ ᱞᱮᱠᱟ ᱱᱚᱣᱟ ᱫᱚ᱾ ᱛᱚ ᱱᱚᱣᱟ ᱦᱩᱭᱱᱟ 1 ᱴᱟᱠᱟ, ᱟᱨ ᱢᱤᱫᱴᱮᱱ 2 ᱴᱟᱠᱟ ᱨᱮᱭᱟᱜ ᱠᱚᱭᱮᱱ, ᱡᱟᱦᱟᱸ 2 ᱤᱭᱩᱨᱳ ᱨᱮᱱᱟᱜ ᱠᱚᱭᱮᱱ ᱢᱮᱱᱟᱜᱼᱟ, ᱱᱚᱣᱟᱴᱟᱜ, ᱱᱚᱣᱟ ᱫᱚ ᱦᱩᱭᱩᱜ ᱠᱟᱱᱟ 2 ᱤᱭᱩᱨᱳ᱾ ᱱᱚᱰᱮ ᱚᱞ ᱢᱮᱱᱟᱜᱼᱟ 2 ᱤᱭᱩᱨᱳ᱾ 2 ᱤᱭᱩᱨᱳ᱾ ᱦᱮᱸ᱾ 230 ᱴᱟᱠᱟ᱾ ᱱᱚᱣᱟ ᱫᱚ 230 ᱴᱟᱠᱟ ᱞᱟᱹᱭ ᱜᱟᱱᱚᱜᱼᱟ ᱟᱵᱚᱣᱟᱜ ᱦᱤᱥᱟᱹᱵ ᱛᱮ᱾ ᱛᱚ ᱱᱚᱝᱠᱟ ᱞᱮᱠᱟ ᱱᱚᱣᱟ ᱵᱤᱫᱮᱥ ᱨᱮᱭᱟᱜ ᱯᱚᱭᱥᱟ ᱟᱨᱠᱤ, ᱱᱚᱣᱟ ᱫᱚ ᱵᱮᱥ ᱠᱤᱪᱷᱩ ᱥᱟᱨᱮᱡ ᱟᱠᱟᱱᱟ᱾ ᱦᱮᱸ, ᱛᱚ ᱱᱚᱣᱟ ᱠᱚᱫᱚ ᱠᱳᱞᱠᱟᱛᱟ ᱨᱮᱦᱚᱸ ᱧᱟᱢᱚᱜᱼᱟ, ᱠᱤᱱᱛᱩ ᱟᱹᱰᱤ ᱜᱟᱱ ᱱᱤᱭᱚᱢ ᱠᱟᱹᱱᱩᱱ ᱢᱮᱱᱟᱜᱼᱟ᱾ ᱡᱟᱦᱟᱸᱭ ᱵᱤᱫᱮᱥ ᱠᱚ ᱪᱟᱞᱟᱜᱼᱟ, ᱩᱱᱠᱩ ᱠᱚ ᱧᱟᱢ ᱫᱟᱲᱮᱭᱟᱜᱼᱟ᱾ ᱡᱟᱦᱟᱸᱭ ᱠᱚ ᱦᱟᱛᱟᱣ ᱠᱷᱟᱡ ᱡᱩᱫᱤ ᱞᱟᱹᱠᱛᱤ᱾ ᱟᱪᱪᱷᱟ, ᱪᱟ, ᱪᱟ ᱧᱩᱭᱟ᱾ ᱪᱤᱱᱤ ᱢᱤᱫᱴᱮᱱ, ᱢᱟᱱᱮ ᱚᱸᱰᱮᱱᱟᱜ ᱡᱚᱢ ᱠᱚ ᱵᱷᱮᱜᱟᱨ ᱜᱮᱭᱟ, ᱯᱤᱡᱡᱟ, ᱯᱟᱥᱛᱟ᱾